वाह बेटा वाह। क्या बात है जी? क्या हुआ? अरे कोई बात नहीं है, नो टेंशन। चलो डार्लिंग, अंदर चलते हैं। क्या हुआ मतलब? वो बाबू आया था तो गिलास में पानी आप दिए, लोटा में देना चाहिए था। क्या हुआ तो? उसको पानी हम दिए ना, मान सम्मान किए ना। ऐसे मान सम्मान होता है? उसको लोटा में पानी देना चाहिए था। ᱢᱮᱛᱟᱢ ᱠᱟᱹᱱᱟᱹᱧ ᱫᱤᱫᱤ, ᱛᱷᱤᱨᱚᱜ ᱢᱮ᱾ ᱮᱱᱟᱱ ᱠᱷᱚᱱᱮ ᱟᱹᱲᱤᱥ ᱠᱟᱫᱟ, ᱦᱚᱲ ᱫᱤᱠᱩ, ᱦᱚᱲ ᱫᱤᱠᱩ, ᱵᱟᱭ ᱪᱟᱞᱟᱣ ᱵᱟᱱᱟᱣ ᱫᱟᱲᱮᱭᱟᱜᱼᱟ᱾ ᱟᱨᱮ ᱱᱩᱭᱤᱧ ᱟᱹᱜᱩ ᱠᱮᱫᱮᱭᱟ ᱛᱚ, ᱦᱚᱲ ᱠᱟᱱᱟᱭ ᱪᱟᱦᱮ ᱫᱤᱠᱩ ᱠᱟᱱᱟᱭ, ᱵᱟᱹᱦᱩ ᱛᱟᱭ ᱵᱟᱹᱦᱩ ᱠᱟᱱᱟ᱾ ᱡᱟᱹᱨᱩᱲᱤ ᱠᱟᱢ ᱢᱮᱱᱟᱜ ᱛᱤᱧᱟᱹ᱾ ᱡᱟᱹᱨᱩᱲᱤ ᱠᱟᱢ? ᱢᱮᱱᱠᱷᱟᱱ ᱤᱧ ᱛᱚ ᱵᱟᱦᱨᱮ ᱨᱮ ᱢᱤᱱᱟᱹᱧᱟ, ᱢᱤᱫᱴᱤᱡ ᱵᱤᱞᱚᱢ ᱧᱚᱜᱚᱜᱼᱟ᱾ ᱴᱷᱤᱠ ᱜᱮ, ᱩᱥᱟᱹᱨᱟᱢ ᱦᱤᱡᱩᱜᱼᱟ, ᱦᱳᱭ᱾ ᱪᱮᱫ ᱪᱤᱠᱟᱹᱭᱮᱱᱟ? ᱢᱟᱱᱮ ᱟᱭᱢᱟ ᱪᱤᱠᱟᱹᱭᱮᱱᱟ᱾ ᱟᱢ ᱫᱤᱠᱩ ᱨᱮ ᱡᱟᱶᱟᱭ ᱠᱟᱛᱮ ᱟᱹᱰᱤ ᱢᱟᱨᱟᱝ ᱮᱢ ᱵᱷᱩᱞ ᱟᱠᱟᱫᱟ᱾ ᱟᱢ ᱫᱚ ᱟᱵᱚᱣᱟᱜ ᱱᱚᱣᱟ ᱟᱹᱫᱤᱵᱟᱹᱥᱤ ᱥᱚᱢᱟᱡᱽ ᱮᱢ ᱵᱚᱠᱚᱞ ᱵᱚᱰᱮ ᱪᱟᱵᱟ ᱠᱮᱫᱟ᱾ ᱵᱮᱴᱟ, ᱚᱠᱟ ᱠᱷᱚᱡ ᱵᱮᱱ ᱦᱤᱡᱩᱜ ᱠᱟᱱᱟ? ᱟᱨ ᱱᱩᱭ ᱥᱤᱸᱫᱩᱨ ᱫᱚᱨ ᱠᱩᱲᱤ ᱫᱚᱭ ᱚᱠᱚᱭ ᱠᱟᱱᱟ? ᱫᱤᱫᱤ, ᱱᱩᱭ ᱫᱚ ᱵᱟᱹᱦᱩ ᱠᱟᱱᱟᱭ᱾ ᱪᱮᱫ? ᱟᱨ ᱛᱮᱦᱮᱧ ᱜᱮ ᱟᱹᱞᱤᱧ ᱫᱚ ᱢᱚᱱᱫᱤᱨ ᱠᱷᱚᱱ ᱵᱟᱯᱞᱟ ᱠᱟᱛᱮ ᱞᱤᱧ ᱦᱤᱡᱩᱜ ᱠᱟᱱᱟ᱾ ᱱᱩᱭ ᱵᱟᱹᱦᱩ ᱠᱟᱱᱟᱭ? ᱦᱳᱭ ᱫᱤᱫᱤ᱾ ᱱᱩᱭ ᱢᱟᱛᱚ ᱨᱟᱡᱮᱥ ᱵᱟᱨᱢᱟ ᱨᱮᱱ ᱠᱩᱲᱤ ᱯᱤᱝᱠᱤ ᱵᱟᱨᱢᱟ ᱠᱟᱱᱟᱭ ᱱᱩᱭ ᱢᱟ᱾ ᱱᱩᱭ ᱢᱟᱛᱚ ᱫᱤᱠᱩ ᱠᱩᱲᱤ ᱠᱟᱱ᱾ ᱫᱤᱠᱩ ᱠᱩᱲᱤ ᱠᱟᱱ ᱜᱮᱭᱟ, ᱢᱮᱱᱠᱷᱟᱱ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱣᱟᱦ ᱵᱮᱴᱟ ᱣᱟᱦ, ᱱᱩᱭ ᱫᱤᱠᱩ ᱠᱩᱲᱤ ᱵᱟᱹᱦᱩᱢ ᱵᱮᱱᱟᱣ ᱠᱮᱫᱮᱭᱟ᱾ ᱟᱵᱚᱣᱟᱜ ᱥᱚᱢᱟᱡᱽ ᱨᱮᱭᱟᱜ ᱫᱚ ᱱᱟᱥᱮᱱᱟᱜ ᱦᱚᱸ ᱢᱟᱱ ᱥᱚᱢᱢᱟᱱ ᱵᱟᱢ ᱫᱚᱦᱚᱭᱮᱫᱟ᱾ ᱱᱩᱭ ᱫᱤᱠᱩ ᱠᱩᱲᱤ ᱫᱚ ᱟᱵᱚ ᱚᱲᱟᱜ ᱨᱮᱱ ᱵᱟᱹᱦᱩ ᱫᱚ ᱵᱟᱭ ᱵᱮᱱᱟᱣ ᱫᱟᱲᱮᱭᱟᱜᱼᱟ, ᱟᱨ ᱵᱟᱭ ᱦᱩᱭ ᱫᱟᱲᱮᱭᱟᱜᱼᱟ᱾ ᱪᱤᱠᱟᱹᱛᱮ ᱵᱟᱭ ᱦᱩᱭ ᱫᱟᱲᱮᱭᱟᱜᱼᱟ? ᱟᱹᱞᱤᱧᱟᱜ ᱫᱩᱞᱟᱹᱲ ᱛᱟᱦᱮᱸ ᱠᱟᱱ ᱛᱟᱹᱞᱤᱧᱟ᱾ ᱟᱨ ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ ᱟᱨ ᱦᱚᱲ ᱫᱤᱠᱩ᱾ ᱚᱱᱟᱛᱮ ᱟᱹᱞᱤᱧ ᱫᱚᱞᱤᱧ ᱵᱟᱯᱞᱟᱭᱮᱱᱟ᱾ ᱢᱮᱱᱠᱷᱟᱱ ᱵᱮᱴᱟ, ᱪᱮᱫ ᱱᱩᱭ ᱟᱵᱚᱣᱟᱜ ᱟᱹᱨᱤᱪᱟᱹᱞᱤ ᱞᱮᱠᱟ ᱪᱟᱞᱟᱣ ᱵᱮᱱᱟᱣ ᱫᱟᱲᱮᱭᱟᱜᱼᱟ? ᱱᱩᱭ ᱢᱟᱛᱚ ᱫᱤᱠᱩ ᱠᱩᱲᱤ ᱠᱟᱱ, ᱟᱵᱚᱣᱟᱜ ᱟᱹᱨᱤᱪᱟᱹᱞᱤ ᱫᱚ ᱵᱟᱭ ᱪᱟᱞᱟᱣ ᱫᱟᱲᱮᱭᱟᱜᱼᱟ᱾ ᱵᱟᱝᱟ ᱫᱤᱫᱤ, ᱱᱩᱭ ᱫᱚ ᱟᱵᱚᱣᱟᱜ ᱟᱹᱨᱤᱪᱟᱹᱞᱤ ᱞᱮᱠᱟᱭ ᱪᱟᱞᱟᱣ ᱵᱮᱱᱟᱣ ᱫᱟᱲᱮᱭᱟᱜᱼᱟ᱾ ᱵᱮᱴᱟ, ᱱᱩᱭ ᱫᱤᱠᱩ ᱵᱟᱹᱦᱩ ᱠᱩᱲᱤ ᱛᱟᱢ ᱫᱚ ᱟᱵᱚ ᱟᱹᱫᱤᱵᱟᱹᱥᱤᱭᱟᱜ ᱟᱹᱨᱤᱪᱟᱹᱞᱤ ᱫᱚ ᱵᱟᱭ ᱟᱯᱱᱟᱨ ᱫᱟᱲᱮᱭᱟᱜᱼᱟ᱾ ᱫᱤᱫᱤ, ᱟᱢ ᱫᱚ ᱟᱵᱚᱣᱟᱜ ᱥᱚᱢᱟᱡᱽ ᱵᱟᱠᱷᱨᱟ ᱱᱟᱥᱮ ᱦᱚᱸ ᱟᱞᱚᱢ ᱦᱩᱫᱤᱥ ᱪᱤᱱᱛᱟᱹᱭᱟ᱾ ᱤᱧ ᱱᱩᱭᱤᱧ ᱟᱹᱜᱩ ᱠᱮᱫᱮᱭᱟ ᱥᱮ, ᱱᱩᱭ ᱫᱚ ᱟᱵᱚᱨᱮᱱᱮ ᱦᱩᱭᱱᱟ᱾ ᱟᱨ ᱟᱵᱚᱣᱟᱜ ᱥᱚᱢᱟᱡᱽ ᱨᱮᱫᱚ ᱡᱟᱦᱟᱱ ᱫᱤᱠᱠᱟᱛ ᱜᱮ ᱵᱟᱝ ᱦᱩᱭᱩᱜᱼᱟ᱾ ᱚᱱᱟ ᱤᱭᱟᱹᱛᱮ ᱟᱢ ᱫᱚ ᱟᱵᱚᱣᱟᱜ ᱥᱚᱢᱟᱡᱽ ᱵᱟᱠᱷᱨᱟ ᱫᱚ ᱱᱟᱥᱮ ᱦᱚᱸ ᱟᱞᱚᱢ ᱪᱤᱱᱛᱟᱹ ᱵᱷᱟᱵᱽᱱᱟ᱾ ᱢᱮᱱᱠᱷᱟᱱ ᱵᱮᱴᱟ, ᱪᱮᱫ ᱱᱩᱭ ᱫᱤᱠᱩ ᱠᱩᱲᱤ ᱟᱵᱚᱣᱟᱜ ᱟᱹᱨᱤᱪᱟᱹᱞᱤ ᱞᱮᱠᱟᱭ ᱪᱟᱞᱟᱣ ᱵᱮᱱᱟᱣ ᱫᱟᱲᱮᱭᱟᱜᱼᱟ? ᱱᱩᱭ ᱢᱟᱛᱚ ᱫᱤᱠᱩ ᱠᱩᱲᱤ ᱠᱟᱱ᱾ ᱵᱟᱥ ᱫᱤᱫᱤ, ᱵᱟᱥ, ᱤᱱᱟᱹᱜ ᱜᱮ ᱨᱚᱲ ᱢᱮ᱾ ᱱᱩᱭ ᱤᱧᱤᱧ ᱟᱹᱜᱩ ᱟᱠᱟᱫᱮᱭᱟ ᱵᱟᱯᱞᱟ ᱠᱟᱛᱮ, ᱛᱚ ᱱᱩᱭ ᱫᱚ ᱱᱚᱰᱮ ᱜᱮ ᱛᱟᱦᱮᱱᱟ ᱟᱨ ᱟᱵᱚ ᱚᱲᱟᱜ ᱨᱮᱜᱮ ᱛᱟᱦᱮᱱᱟ᱾ क्या बात है जी, क्या हुआ? अरे कोई बात नहीं है, नो टेंशन। चलो डार्लिंग, अंदर चलते हैं। ᱵᱮᱴᱟ, ᱟᱢ? ᱢᱟ ᱵᱮᱴᱟ, ᱫᱩᱲᱩᱵ ᱢᱮ᱾ ᱵᱟᱹᱦᱩ, ᱮ ᱵᱟᱹᱦᱩ, ᱵᱟᱹᱦᱩ, ᱫᱟᱜ ᱟᱹᱜᱩᱭ ᱵᱮᱱ, ᱯᱮᱲᱟᱭ ᱦᱮᱡ ᱠᱟᱱᱟ᱾ ᱚ, ᱱᱩᱭ ᱢᱟᱛᱚ ᱫᱤᱠᱩ ᱵᱟᱹᱦᱩ ᱠᱟᱱ᱾ ᱱᱩᱭ ᱢᱟ ᱦᱚᱲ ᱨᱚᱲ ᱢᱟ ᱵᱟᱭ ᱵᱩᱡᱽ᱾ ᱮ ᱵᱮᱴᱟ, ᱵᱮᱴᱟ, ᱵᱟᱹᱦᱩ ᱢᱮᱛᱟᱢᱟ ᱫᱟᱜ ᱮ ᱟᱹᱜᱩᱭᱟ, ᱯᱮᱲᱟᱭ ᱦᱮᱡ ᱠᱟᱱᱟ᱾ ᱦᱳᱭ, ᱢᱮᱛᱟᱭ ᱠᱟᱹᱱᱟᱹᱧ, ᱤᱫᱤᱭᱮᱫᱟᱭ᱾ ᱢᱟ, ᱟᱹᱜᱩᱭ ᱵᱮᱱ᱾ ᱠᱷᱚᱱᱮᱢ ᱦᱤᱡᱩᱜ ᱠᱟᱱᱟ ᱵᱟᱹᱵᱩ? ᱦᱮᱸ, ᱚᱲᱟᱜ ᱥᱮᱫ ᱠᱷᱚᱱ ᱜᱮ᱾ ᱚᱲᱟᱜ ᱠᱚ ᱥᱮᱫ ᱫᱚ ᱪᱮᱫ ᱞᱮᱠᱟ, ᱢᱚᱡᱽ ᱵᱟᱲᱟ ᱜᱮᱭᱟ ᱯᱮ? ᱦᱮᱸ, ᱱᱚᱛᱮ ᱜᱮ ᱪᱮᱫ ᱞᱮᱠᱟ? ᱟᱞᱮ ᱦᱚᱸ ᱢᱚᱡᱽ ᱵᱟᱲᱟ ᱜᱮᱭᱟᱞᱮ᱾ ᱢᱟᱨᱟᱝᱵᱟ, ᱤᱧ ᱫᱚ ᱵᱟᱯᱞᱟ ᱞᱟᱹᱭ ᱦᱮᱡ ᱠᱟᱱᱟ, ᱵᱚᱞᱮ ᱥᱳᱢᱵᱟᱨ ᱦᱤᱞᱳᱜ ᱤᱧ ᱫᱟᱫᱟᱣᱟᱜ ᱢᱟᱰᱣᱟ ᱠᱟᱱᱟ, ᱟᱫᱚ ᱦᱤᱡᱩᱜ ᱯᱮ ᱦᱟᱸᱜ, ᱦᱮᱸ? ᱚ, ᱥᱳᱢᱵᱟᱨ ᱦᱤᱞᱳᱜ ᱢᱟᱰᱣᱟ ᱠᱟᱱᱟ ᱵᱟᱝ? ᱦᱮᱸ᱾ ᱟᱪᱪᱷᱟ, ᱴᱷᱤᱠ ᱜᱮᱭᱟ, ᱪᱟᱞᱟᱜ ᱟᱞᱮ ᱛᱚᱵᱮ᱾ ᱢᱟ ᱛᱚᱵᱮ, ᱱᱤᱛᱚᱜ ᱫᱚᱧ ᱪᱟᱞᱟᱜ ᱠᱟᱱᱟ᱾ ᱦᱟᱯᱳᱭ ᱵᱟᱹᱵᱩ, ᱫᱟᱠᱟ ᱠᱚ ᱡᱚᱢ ᱛᱚᱨᱟ ᱞᱮᱢ, ᱟᱫᱚᱢ ᱪᱟᱞᱟᱜᱼᱟ᱾ ᱵᱟᱝ, ᱤᱧ ᱫᱚ ᱮᱴᱟᱜ ᱥᱮᱫ ᱦᱚᱸ ᱞᱟᱹᱭ ᱦᱩᱭᱩᱜ ᱛᱤᱧᱟᱹ ᱥᱮ ᱵᱟᱝ, ᱟᱫᱚ ᱱᱤᱛᱚᱜ ᱫᱚ ᱵᱟᱹᱧ ᱛᱟᱦᱮᱱᱟ᱾ ᱦᱮᱸ, ᱢᱟ ᱛᱚᱵᱮ ᱵᱟᱹᱵᱩ, ᱢᱚᱡᱽ ᱛᱮᱢ ᱪᱟᱞᱟᱜᱼᱟ᱾ ᱦᱮᱸ, ᱦᱳᱭ᱾ ᱛᱚᱵᱮᱧ ᱪᱟᱞᱟᱜ ᱠᱟᱱᱟ᱾ ᱦᱮᱸ, ᱢᱟ, ᱢᱟ, ᱪᱟᱞᱟᱜ᱾ ᱵᱮᱴᱟ, ᱱᱚᱣᱟ ᱫᱚ ᱪᱮᱫ ᱟᱹᱨᱤᱪᱟᱹᱞᱤ ᱛᱟᱭ ᱵᱟᱹᱦᱩᱣᱟᱜ ᱫᱚ? ᱵᱟᱹᱵᱩᱭ ᱦᱮᱡ ᱞᱮᱱᱟ, ᱫᱟᱜ ᱮ ᱟᱛᱟᱝ ᱟᱫᱮᱭᱟ, ᱚᱱᱟ ᱜᱤᱞᱟᱹᱥ ᱨᱮ, ᱞᱚᱴᱟ ᱨᱮᱫᱚ ᱵᱟᱝ᱾ ᱟᱨ ᱡᱚᱦᱟᱨ ᱵᱮᱣᱦᱟᱨ ᱦᱚᱸ ᱵᱟᱭ ᱟᱛᱟᱝ ᱞᱮᱫ ᱛᱮ, ᱪᱮᱫ ᱢᱟᱱ ᱥᱚᱱᱢᱟᱱ ᱢᱮᱱᱟᱜ ᱛᱟᱭᱟ ᱱᱩᱭ ᱫᱚ, ᱵᱟᱹᱦᱩ ᱫᱚ? क्या हुआ? क्या हुआ मतलब? वो बाबू आया था, तो गिलास में पानी आप दिए, लोटा में देना चाहिए था उसको, और डबल जोहार देना चाहिए। तो इस घर में अब मान सम्मान तो कुछ नहीं रख पाएगी, तो कहाँ से रह पाएगी घर में? क्या हुआ तो? उसको पानी हम दिए ना, मान सम्मान किए ना। ऐसे मान सम्मान होता है? उसको लोटा में पानी देना चाहिए था और डबल जोहार अतांग करना था। अब तो गिलास में दिया, वो भी अलगी में, साइड में। ᱵᱮᱴᱟ, ᱤᱧ ᱢᱮᱛᱟᱜ ᱢᱮ ᱛᱟᱦᱮᱱ ᱜᱮᱭᱟ ᱥᱮ, ᱱᱩᱭ ᱫᱤᱠᱩ ᱵᱟᱹᱦᱩ ᱠᱩᱲᱤ ᱫᱚ ᱟᱵᱚᱣᱟᱜ ᱦᱚᱲᱟᱜ ᱟᱹᱨᱤᱪᱟᱹᱞᱤ ᱫᱚ ᱵᱟᱭ ᱤᱭᱟᱹ ᱫᱟᱲᱮᱭᱟᱜᱼᱟ᱾ ᱢᱮᱱᱠᱷᱟᱱ ᱯᱮᱲᱟᱭ ᱦᱮᱡ ᱮᱱᱟ, ᱩᱱᱤ ᱯᱮᱲᱟ ᱫᱟᱜ ᱟᱛᱟᱝ ᱵᱟᱭ ᱟᱛᱟᱝ ᱫᱟᱲᱮᱭᱟᱫᱮᱭᱟ᱾ ᱚᱱᱟ ᱜᱤᱞᱟᱹᱥ ᱨᱮ ᱫᱚᱦᱚ ᱫᱮᱭᱟ ᱤᱭᱟᱹ ᱥᱮᱫ ᱨᱮ, ᱟᱨ ᱞᱚᱴᱟ ᱨᱮᱫᱚ ᱵᱟᱭ ᱟᱹᱜᱩ ᱞᱮᱫᱟ᱾ ᱰᱚᱵᱚᱜ ᱡᱚᱦᱟᱨ ᱦᱚᱸ ᱵᱟᱭ ᱟᱛᱟᱝ ᱞᱮᱫ ᱛᱟᱭᱟ᱾ ᱱᱩᱭ ᱵᱚᱞᱮ ᱟᱵᱚ ᱚᱲᱟᱜ ᱨᱮᱭᱟᱜ ᱤᱭᱟᱹ ᱪᱟᱞᱟᱣ ᱵᱮᱱᱟᱣ ᱫᱟᱲᱮᱭᱟᱜᱼᱟ? ᱱᱩᱭ ᱫᱤᱠᱩ ᱵᱟᱹᱦᱩ ᱫᱚ ᱦᱩᱰᱤᱧ ᱠᱷᱚᱱ ᱜᱮ ᱫᱤᱠᱩ ᱤᱭᱟᱹᱨᱮ ᱦᱟᱨᱟ ᱵᱩᱨᱩ ᱟᱠᱟᱱᱟ, ᱢᱮᱱᱠᱷᱟᱱ ᱟᱵᱚᱣᱟᱜ ᱦᱚᱲ ᱦᱚᱯᱚᱱᱟᱜ ᱟᱹᱨᱤᱪᱟᱹᱞᱤ ᱫᱚᱭ ᱪᱟᱞᱟᱣ ᱵᱮᱱᱟᱣ ᱫᱟᱲᱮᱭᱟᱜᱼᱟᱭ? ᱵᱟᱭ ᱪᱟᱞᱟᱣ ᱵᱮᱱᱟᱣ ᱫᱟᱲᱮᱭᱟᱜᱼᱟ ᱵᱮᱴᱟ᱾ ᱟᱨ ᱱᱩᱭ ᱵᱟᱹᱦᱩ ᱫᱚ ᱱᱚᱰᱮ ᱫᱚ ᱵᱟᱭ ᱛᱟᱦᱮᱸ ᱫᱟᱲᱮᱭᱟᱜᱼᱟ, ᱱᱚᱣᱟ ᱚᱲᱟᱜ ᱨᱮᱫᱚ᱾ ᱤᱫᱤ ᱦᱚᱴᱚ ᱠᱟᱭ ᱢᱮ ᱚᱠᱟᱨᱮᱢ ᱧᱟᱢ ᱞᱮᱫᱮᱭᱟ ᱚᱸᱰᱮ᱾ ᱢᱮᱛᱟᱢ ᱠᱟᱹᱱᱟᱹᱧ ᱫᱤᱫᱤ, ᱛᱷᱤᱨᱚᱜ ᱢᱮ᱾ ᱮᱱᱟᱱ ᱠᱷᱚᱱᱮ ᱟᱹᱲᱤᱥ ᱠᱟᱫᱟ, ᱦᱚᱲ ᱫᱤᱠᱩ, ᱦᱚᱲ ᱫᱤᱠᱩ, ᱵᱟᱭ ᱪᱟᱞᱟᱣ ᱵᱟᱱᱟᱣ ᱫᱟᱲᱮᱭᱟᱜᱼᱟ᱾ ᱟᱨᱮ, ᱱᱩᱭᱤᱧ ᱟᱹᱜᱩ ᱠᱮᱫᱮᱭᱟ ᱛᱚ, ᱦᱚᱲ ᱠᱟᱱᱟᱭ ᱪᱟᱦᱮ ᱫᱤᱠᱩ ᱠᱟᱱᱟᱭ, ᱵᱟᱹᱦᱩ ᱛᱚᱭ ᱵᱟᱹᱦᱩ ᱠᱟᱱᱟ᱾ ᱟᱢ ᱠᱷᱟᱹᱞᱤᱢ ᱟᱹᱲᱤᱥ ᱠᱟᱫᱟ᱾ ᱟᱨᱮ, ᱵᱟᱹᱦᱩ ᱠᱟᱱᱟᱭ ᱱᱩᱭ ᱫᱚ, ᱦᱚᱲ ᱠᱟᱱᱟᱭ, ᱫᱤᱠᱩ ᱠᱟᱱᱟᱭ, ᱟᱹᱨᱤᱪᱟᱹᱞᱤ, ᱱᱚᱣᱟ ᱠᱚᱫᱚ ᱪᱮᱫ ᱦᱚᱸ ᱵᱟᱝ ᱠᱟᱱᱟ᱾ ᱱᱩᱭ ᱟᱹᱜᱩ ᱠᱮᱫᱮᱭᱟᱹᱧ, ᱢᱟᱱᱮᱧ ᱟᱹᱜᱩ ᱠᱮᱫᱮᱭᱟ᱾ ᱱᱩᱭ ᱵᱟᱹᱦᱩ ᱠᱟᱱᱟᱭ ᱛᱚᱭ ᱵᱟᱹᱦᱩ ᱠᱟᱱᱟ᱾ ᱵᱮᱴᱟ, ᱤᱧ ᱢᱮᱛᱟᱢ ᱠᱟᱱᱟ, ᱤᱫᱤ ᱦᱚᱴᱚ ᱠᱟᱭᱟᱢ᱾ ᱵᱟᱭ ᱪᱟᱞᱟᱣ ᱫᱟᱲᱮᱭᱟᱜᱼᱟ ᱱᱚᱣᱟ ᱚᱲᱟᱜ ᱨᱮᱫᱚ᱾ ᱚᱱᱠᱟ ᱫᱚ ᱟᱞᱚᱢ ᱢᱮᱱᱟ᱾ ᱱᱩᱭ ᱫᱚ ᱱᱤᱛᱚᱜ ᱤᱧ ᱟᱹᱜᱩ ᱠᱮᱫᱮᱭᱟ, ᱛᱚᱭ ᱵᱟᱹᱦᱩ ᱠᱟᱱᱟᱭ᱾ ᱵᱟᱝ, ᱤᱫᱤ ᱦᱚᱴᱚ ᱠᱟᱭ ᱢᱮ᱾ ᱫᱤᱫᱤ, ᱢᱮᱛᱟᱢ ᱠᱟᱹᱱᱟᱹᱧ ᱥᱮ ᱛᱷᱤᱨᱚᱜ ᱢᱮ᱾ ᱮᱱᱟᱱ ᱠᱷᱚᱱᱮ ᱟᱹᱲᱤᱥ ᱠᱮᱫᱟ, ᱦᱚᱲ ᱫᱤᱠᱩ, ᱦᱚᱲ ᱫᱤᱠᱩ᱾ ᱟᱨᱮ, ᱱᱩᱭ ᱵᱟᱹᱦᱩ ᱠᱟᱱᱟᱭ ᱛᱚ, ᱟᱨᱤᱧ ᱟᱹᱜᱩ ᱟᱠᱟᱫᱮᱭᱟ᱾ ᱟᱨ ᱛᱮᱦᱮᱧ ᱠᱷᱚᱱ ᱱᱚᱣᱟ ᱠᱟᱛᱷᱟ ᱫᱚ ᱛᱤᱥ ᱦᱚᱸ ᱵᱟᱢ ᱢᱮᱱ ᱫᱟᱲᱮᱭᱟᱜᱼᱟ᱾ ᱤᱧ ᱵᱚᱠᱚᱧ, ᱱᱤᱱᱟᱹᱜ ᱤᱧ ᱢᱟᱱᱟ ᱠᱮᱫᱮᱭᱟ, ᱤᱧᱟᱹᱜ ᱢᱟᱱᱟ ᱵᱟᱛᱟᱣ ᱮᱠᱫᱚᱢ ᱵᱟᱭ ᱟᱸᱡᱚᱢ ᱞᱮᱫᱟ᱾ ᱢᱮᱱᱠᱷᱟᱱ ᱩᱱᱤ ᱫᱤᱠᱩ ᱵᱟᱹᱦᱩᱭ ᱟᱹᱜᱩ ᱠᱮᱫᱮᱭᱟ, ᱟᱹᱜᱩ ᱟᱫᱮᱨ ᱠᱮᱫᱮᱭᱟᱭ᱾ ᱟᱫᱚ ᱩᱱᱤ ᱫᱤᱠᱩ ᱵᱟᱹᱦᱩ ᱫᱚ ᱟᱞᱮᱭᱟᱜ ᱟᱹᱨᱤᱪᱟᱹᱞᱤ ᱪᱟᱞᱟᱣ ᱵᱟᱱᱟᱣ ᱫᱟᱲᱮᱭᱟᱜᱼᱟᱭ? ᱮᱠᱟᱞ ᱵᱟᱭ ᱪᱟᱞᱟᱣ ᱵᱟᱱᱟᱣ ᱫᱟᱲᱮᱭᱟᱜᱼᱟ᱾ ᱡᱟᱦᱟᱱᱟᱜ ᱤᱧ ᱜᱮ ᱪᱤᱠᱟᱹᱭ ᱦᱩᱭᱩᱜ ᱛᱤᱧᱟᱹ, ᱩᱯᱟᱹᱭ ᱦᱩᱭᱩᱜ ᱛᱤᱧᱟᱹ᱾ ᱳ, ᱢᱤᱫᱴᱮᱱ ᱩᱯᱟᱹᱭ ᱦᱩᱭᱩᱜ ᱛᱤᱧᱟᱹ᱾ ᱤᱧᱨᱮᱱ ᱜᱟᱛᱮ ᱠᱚᱲᱟ ᱦᱮᱱᱟᱭ ᱥᱮ, ᱩᱱᱤ ᱜᱮ ᱯᱷᱳᱱ ᱠᱟᱛᱮ ᱛᱤᱦᱤᱧ ᱜᱤᱧ ᱜᱟᱞᱢᱟᱨᱟᱜᱼᱟ᱾ ᱟᱨ ᱜᱟᱯᱟ ᱧᱟᱯᱟᱢᱚᱜᱼᱟ ᱞᱤᱧ᱾ ᱚᱸᱰᱮ ᱜᱮ ᱡᱟᱦᱟᱱᱟᱜ ᱫᱚᱞᱤᱧ ᱜᱟᱞᱢᱟᱨᱟᱣᱟ᱾ ᱦᱮᱞᱳ ᱨᱤᱛᱮᱥ᱾ ᱦᱮᱞᱳ᱾ ᱚᱠᱟᱨᱮ ᱦᱮᱱᱟᱢᱟ? ᱤᱧ? ᱞᱚᱜᱚᱱᱮᱢ ᱦᱤᱡᱩᱜᱼᱟ, ᱟᱞᱮ ᱵᱟᱹᱭᱦᱟᱹᱲ ᱥᱮᱫ ᱨᱮ ᱦᱤᱱᱟᱹᱧᱟ᱾ ᱟᱯᱮ ᱵᱟᱹᱭᱦᱟᱹᱲ ᱥᱮᱫ? ᱟᱹᱰᱤ ᱡᱟᱹᱨᱩᱲᱤ ᱠᱟᱢ ᱢᱮᱱᱟᱜ ᱛᱤᱧᱟᱹ᱾ ᱡᱟᱹᱨᱩᱲᱤ ᱠᱟᱢ? ᱢᱮᱱᱠᱷᱟᱱ ᱤᱧ ᱛᱚ ᱵᱟᱦᱨᱮ ᱨᱮ ᱢᱤᱱᱟᱹᱧᱟ, ᱢᱤᱫ ᱠᱟᱹᱴᱤᱡ ᱵᱤᱞᱚᱢ ᱧᱚᱜᱚᱜᱼᱟ᱾ ᱴᱷᱤᱠ ᱜᱮ, ᱩᱥᱟᱹᱨᱟᱢ ᱦᱤᱡᱩᱜᱼᱟ, ᱦᱳᱭ᱾ ᱠᱤᱪᱷᱩ ᱵᱤᱞᱚᱢ ᱧᱚᱜᱚᱜᱼᱟ᱾ ᱪᱮᱫ ᱮᱢ ᱢᱮᱱ ᱠᱮᱫᱟ? ᱵᱤᱞᱚᱢ ᱧᱚᱜᱚᱜᱼᱟ ᱢᱤᱫ ᱠᱟᱹᱴᱤᱡ᱾ ᱦᱮᱸ, ᱡᱚᱞᱫᱤ ᱦᱤᱡᱩᱜ ᱢᱮ᱾ ᱟᱪᱪᱷᱟ, ᱴᱷᱤᱠ ᱜᱮ᱾ ᱟᱹᱰᱤ ᱡᱟᱹᱨᱩᱲᱤ ᱠᱟᱢ ᱢᱮᱱᱟᱜ ᱛᱤᱧᱟᱹ ᱫᱚ᱾ ᱟᱪᱪᱷᱟ, ᱴᱷᱤᱠ, ᱴᱷᱤᱠ, ᱴᱷᱤᱠ᱾ ᱞᱚᱜᱚᱱᱮᱢ ᱥᱮᱴᱮᱨᱚᱜᱼᱟ᱾ ᱦᱳᱭ, ᱦᱳᱭ᱾ ᱟᱨᱮ ᱩᱨᱢᱤᱞᱟ, ᱪᱮᱫ ᱠᱟᱛᱷᱟ ᱠᱟᱱᱟ? ᱟᱨ ᱱᱚᱰᱮ ᱮᱠᱞᱟ ᱨᱮᱫᱚ ᱪᱮᱫᱟᱜ ᱮᱢ ᱦᱚᱦᱚ ᱠᱟᱫᱤᱧᱟ ᱤᱧ ᱫᱚ? ᱟᱨ ᱱᱚᱣᱟ ᱫᱚ ᱪᱮᱫ ᱤᱧ ᱧᱮᱞ ᱮᱫᱟ? ᱟᱢᱟᱜ ᱢᱚᱞᱚᱝ ᱨᱮ ᱥᱤᱸᱫᱩᱨ? ᱛᱤᱥᱮᱢ ᱵᱟᱯᱞᱟᱭᱮᱱᱟ? ᱨᱤᱛᱮᱥ, ᱱᱚᱣᱟ ᱫᱚ ᱥᱤᱸᱫᱩᱨ ᱫᱚ ᱵᱟᱝ ᱠᱟᱱᱟ᱾ ᱪᱮᱫ ᱥᱤᱸᱫᱩᱨ ᱫᱚ ᱵᱟᱝ ᱠᱟᱱᱟ? ᱛᱚᱵᱮ ᱪᱮᱫ ᱠᱟᱱᱟ? ᱨᱤᱛᱮᱥ, ᱱᱚᱣᱟ ᱫᱚ ᱥᱤᱸᱫᱩᱨ ᱫᱚ ᱵᱟᱝ ᱠᱟᱱᱟ᱾ ᱤᱧ ᱫᱚ ᱵᱟᱹᱧ ᱵᱟᱯᱞᱟ ᱟᱠᱟᱱᱟ᱾ ᱢᱮᱱᱠᱷᱟᱱ ᱤᱧ ᱵᱚᱠᱚᱧ ᱠᱚᱲᱟ ᱢᱤᱫᱴᱮᱡ ᱫᱤᱠᱩ ᱵᱟᱹᱦᱩᱭ ᱟᱹᱜᱩ ᱟᱠᱟᱫᱮᱭᱟ᱾ ᱚᱱᱟᱛᱮ ᱢᱤᱫᱴᱮᱡ ᱴᱟᱴᱟ ᱢᱟᱴᱟ ᱱᱟᱴᱚᱠ ᱞᱮᱠᱟᱧ ᱥᱤᱸᱫᱩᱨ ᱠᱟᱱᱟ, ᱞᱤᱯᱤᱥᱴᱤᱠ ᱞᱟᱜᱟᱣ ᱠᱟᱛᱮᱧ ᱥᱤᱸᱫᱩᱨ ᱠᱟᱱᱟ᱾ ᱪᱮᱫ ᱱᱟᱴᱚᱠ ᱞᱮᱠᱟ? ᱱᱚᱣᱟ ᱫᱚ ᱪᱮᱫ ᱠᱟᱛᱷᱟᱢ ᱢᱮᱱᱫᱟ? ᱟᱞᱮ ᱚᱲᱟᱜ ᱨᱮ ᱟᱹᱰᱤ ᱢᱟᱨᱟᱝ ᱵᱮᱵᱟᱹᱲᱤᱡ ᱦᱩᱭ ᱠᱟᱱᱟ᱾ ᱟᱫᱚ ᱪᱮᱫ ᱤᱧ ᱫᱚ ᱵᱟᱢ ᱜᱚᱲᱚᱣᱟᱹᱧᱟ? ᱦᱮᱸ, ᱪᱮᱫᱟᱜ ᱵᱟᱝ? ᱜᱚᱲᱚ ᱫᱚ ᱱᱤᱛᱤᱧ ᱜᱚᱲᱚ ᱟᱢᱟ᱾ ᱪᱮᱫᱟᱜ ᱵᱟᱝ ᱜᱚᱲᱚ ᱟᱢᱟ? ᱢᱮᱱᱠᱷᱟᱱ ᱩᱨᱢᱤᱞᱟ᱾ ᱢᱮᱱᱠᱷᱟᱱ ᱫᱚ ᱪᱮᱫ? ᱟᱹᱫᱤᱵᱟᱹᱥᱤ ᱥᱚᱢᱟᱡᱽ ᱠᱮ ᱞᱤᱭᱮ ᱡᱟᱦᱟᱱᱟᱜ ᱵᱮᱥ ᱦᱩᱭ ᱫᱟᱲᱮᱭᱟᱜ ᱠᱷᱟᱱ, ᱪᱮᱫᱟᱜ ᱵᱟᱹᱧ ᱪᱟᱞᱟᱜᱼᱟ? ᱱᱤᱦᱟᱹᱛᱤᱧ ᱪᱟᱞᱟᱜᱼᱟ᱾ ᱫᱮᱞᱟ ᱩᱨᱢᱤᱞᱟ, ᱫᱮᱞᱟ᱾ ᱫᱤᱫᱤ, ᱮᱱᱟᱱ ᱠᱷᱚᱱᱤᱧ ᱥᱮᱸᱫᱽᱨᱟᱭᱮᱫ ᱢᱮᱭᱟ, ᱚᱠᱟᱨᱮᱢ ᱛᱟᱦᱮᱸ ᱠᱟᱱᱟ? ᱟᱨ ᱱᱩᱭ ᱠᱚᱲᱟ ᱫᱚᱭ ᱚᱠᱚᱭ ᱠᱟᱱᱟ? ᱵᱮᱴᱟ, ᱱᱩᱭ ᱫᱚ ᱟᱢ ᱛᱮᱧᱟᱝ ᱠᱟᱱᱟ, ᱟᱨ ᱵᱟᱯᱞᱟ ᱠᱟᱛᱮ ᱞᱤᱧ ᱦᱤᱡᱩᱜ ᱠᱟᱱᱟ ᱟᱹᱞᱤᱧ᱾ ᱵᱟᱯᱞᱟᱭᱮᱱᱟ ᱵᱮᱱ? ᱟᱨᱮ, ᱤᱧ ᱵᱤᱱᱟᱹ ᱠᱩᱞᱤ ᱯᱩᱪᱷᱟᱹᱣ ᱛᱮᱫᱚ ᱪᱤᱠᱟᱹ ᱛᱮᱵᱮᱱ ᱵᱟᱯᱞᱟᱭᱮᱱᱟ? ᱟᱨ ᱱᱩᱭ ᱠᱚᱲᱟ ᱫᱚ ᱚᱠᱟᱨᱮᱱ ᱠᱟᱱᱟ? ᱦᱳᱭ ᱵᱮᱴᱟ, ᱟᱹᱞᱤᱧ ᱫᱚ ᱢᱚᱱᱫᱤᱨ ᱞᱤᱧ ᱵᱟᱯᱞᱟᱭᱮᱱᱟ, ᱟᱨ ᱱᱩᱭ ᱫᱚ ᱠᱳᱞᱠᱟᱛᱟ ᱨᱮᱱ ᱫᱤᱠᱩ ᱠᱚᱲᱟ ᱠᱟᱱᱟᱭ᱾ ᱪᱮᱫ? ᱟᱢ ᱫᱚᱢ ᱠᱩᱝᱠᱤᱭᱮᱱᱟ ᱥᱮ ᱪᱮᱫ? ᱵᱤᱱᱟᱹ ᱦᱩᱫᱤᱥ ᱪᱤᱱᱛᱟᱹ ᱛᱮ ᱟᱢ ᱫᱚ ᱱᱩᱭ ᱫᱤᱠᱩ ᱠᱚᱲᱟ ᱥᱟᱞᱟᱜ ᱮᱢ ᱵᱟᱯᱞᱟᱭᱮᱱᱟ? ᱦᱳᱭ ᱵᱮᱴᱟ, ᱫᱤᱠᱩ ᱠᱚᱲᱟ ᱨᱤᱧ ᱡᱟᱶᱟᱭᱮᱱᱟ, ᱟᱫᱚ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱢᱟᱱᱮ ᱟᱭᱢᱟ ᱪᱤᱠᱟᱹᱭᱮᱱᱟ᱾ ᱟᱢ ᱫᱤᱠᱩ ᱨᱮ ᱡᱟᱶᱟᱭ ᱠᱟᱛᱮ ᱟᱹᱰᱤ ᱢᱟᱨᱟᱝ ᱮᱢ ᱵᱷᱩᱞ ᱟᱠᱟᱫᱟ᱾ ᱟᱢ ᱫᱚ ᱟᱵᱚᱣᱟᱜ ᱱᱚᱣᱟ ᱟᱹᱫᱤᱵᱟᱹᱥᱤ ᱥᱚᱢᱟᱡᱽ ᱮᱢ ᱵᱚᱠᱚᱞ ᱵᱚᱰᱮ ᱪᱟᱵᱟ ᱠᱮᱫᱟ᱾ ᱟᱢ ᱫᱚ ᱟᱹᱰᱤ ᱵᱟᱹᱲᱤᱡ ᱮᱢ ᱠᱟᱹᱢᱤ ᱠᱮᱫᱟ᱾ ᱱᱩᱭ ᱫᱤᱠᱩ ᱨᱮ ᱡᱟᱶᱟᱭ ᱠᱟᱛᱮ ᱟᱢ ᱫᱚ ᱟᱵᱚᱣᱟᱜ ᱥᱚᱢᱟᱡᱽ, ᱟᱵᱚᱣᱟᱜ ᱜᱷᱟᱨᱚᱸᱡᱽ ᱨᱮᱭᱟᱜ ᱥᱟᱱᱟᱢ ᱢᱟᱱ ᱥᱚᱢᱢᱟᱱ ᱮᱠᱟᱞᱮᱢ ᱪᱟᱵᱟ ᱩᱛᱟᱹᱨ ᱠᱮᱫᱟ᱾ ᱣᱟᱦ ᱵᱮᱴᱟ ᱣᱟᱦ, ᱤᱧ ᱫᱤᱠᱩ ᱨᱮᱧ ᱡᱟᱶᱟᱭᱮᱱ ᱠᱷᱟᱱ ᱟᱢᱟᱜ ᱢᱟᱱ ᱥᱚᱢᱢᱟᱱ ᱪᱟᱵᱟᱭᱮᱱ ᱛᱟᱢᱟ, ᱟᱨ ᱟᱹᱫᱤᱵᱟᱹᱥᱤ ᱥᱚᱢᱟᱡᱽ ᱨᱮᱭᱟᱜ ᱢᱟᱱ ᱥᱚᱢᱢᱟᱱ ᱪᱟᱵᱟᱭᱮᱱᱟ᱾ ᱟᱨ ᱟᱢ ᱫᱤᱠᱩ ᱵᱟᱹᱦᱩᱢ ᱟᱹᱜᱩ ᱠᱮᱫᱮᱭᱟ, ᱩᱱ ᱨᱮᱫᱚ ᱟᱢᱟᱜ ᱢᱟᱱ ᱥᱚᱢᱢᱟᱱ ᱜᱮ ᱵᱟᱝ ᱪᱟᱵᱟ ᱞᱮᱱᱟ᱾ ᱛᱷᱤᱨᱚᱜ ᱢᱮ ᱫᱤᱫᱤ, ᱟᱢ ᱱᱩᱭ ᱫᱤᱠᱩ ᱠᱚᱲᱟ ᱨᱮ ᱡᱟᱶᱟᱭ ᱠᱟᱛᱮ ᱨᱤᱞᱟᱹᱢᱟᱞᱟ ᱟᱹᱫᱤᱵᱟᱹᱥᱤ ᱥᱚᱢᱟᱡᱽ ᱮᱢ ᱵᱚᱠᱚᱞ ᱵᱚᱰᱮ ᱪᱟᱵᱟ ᱠᱮᱫᱟ᱾ ᱪᱤᱠᱟᱹᱛᱮ ᱵᱮᱴᱟ? ᱟᱢ ᱫᱤᱠᱩ ᱵᱟᱹᱦᱩᱢ ᱟᱹᱜᱩ ᱠᱮᱫᱮᱭᱟ, ᱩᱱ ᱨᱮᱫᱚ ᱟᱹᱫᱤᱵᱟᱹᱥᱤ ᱥᱚᱢᱟᱡᱽ ᱵᱟᱝ ᱵᱚᱠᱚᱞ ᱵᱚᱰᱮ ᱞᱮᱱᱟ, ᱟᱨ ᱤᱧ ᱫᱤᱠᱩ ᱨᱮᱧ ᱡᱟᱶᱟᱭᱮᱱ ᱠᱷᱟᱱ ᱟᱹᱫᱤᱵᱟᱹᱥᱤ ᱥᱚᱢᱟᱡᱽ ᱵᱚᱠᱚᱞ ᱵᱚᱰᱮᱜ ᱠᱟᱱᱟ? ᱤᱧ ᱫᱤᱠᱩ ᱵᱟᱹᱦᱩᱧ ᱟᱹᱜᱩ ᱠᱮᱫᱮᱭᱟ, ᱩᱱᱤ ᱫᱚ ᱢᱤᱫᱴᱮᱱ ᱟᱹᱫᱤᱵᱟᱹᱥᱤ ᱜᱷᱟᱨᱚᱸᱡᱽ ᱨᱮ ᱦᱮᱡ ᱮᱱᱟ, ᱟᱨ ᱚᱱᱟᱛᱮ ᱩᱱᱤ ᱫᱚ ᱟᱹᱫᱤᱵᱟᱹᱥᱤ ᱜᱷᱟᱨᱚᱸᱡᱽ ᱨᱮᱭᱟᱜ ᱟᱹᱨᱤᱪᱟᱹᱞᱤ ᱞᱮᱠᱟᱭ ᱪᱟᱞᱟᱜᱼᱟ, ᱟᱨ ᱩᱱᱤ ᱫᱚ ᱚᱱᱟ ᱟᱹᱫᱤᱵᱟᱹᱥᱤ ᱜᱷᱟᱨᱚᱸᱡᱽ ᱨᱮᱱᱮ ᱞᱮᱠᱷᱟᱭᱮᱱᱟ᱾ ᱟᱨ ᱟᱢ ᱢᱤᱫᱴᱮᱱ ᱫᱤᱠᱩ ᱠᱚᱲᱟ ᱨᱮᱢ ᱡᱟᱶᱟᱭᱮᱱᱟ, ᱚᱱᱟ ᱛᱮᱫᱚ ᱩᱱᱤ ᱫᱤᱠᱩ ᱜᱷᱟᱨᱚᱸᱡᱽ ᱨᱮ ᱟᱢ ᱫᱚᱢ ᱪᱟᱞᱟᱣᱮᱱᱟ, ᱟᱨ ᱫᱤᱠᱩᱣᱟᱜ ᱟᱹᱨᱤᱪᱟᱹᱞᱤ ᱞᱮᱠᱟᱢ ᱪᱟᱞᱟᱣ ᱵᱟᱱᱟᱣᱟ᱾ ᱱᱚᱣᱟ ᱤᱭᱟᱹᱛᱮ ᱟᱢ ᱫᱚ ᱟᱹᱰᱤ ᱵᱟᱹᱲᱤᱡ ᱮᱢ ᱠᱟᱹᱢᱤ ᱠᱮᱫᱟ᱾ ᱢᱟᱛᱷᱟᱢ ᱠᱷᱟᱨᱟᱯ ᱪᱟᱵᱟ ᱠᱮᱫ ᱛᱤᱧᱟᱹ᱾ ᱢᱟ ᱱᱚᱣᱟ ᱚᱲᱟᱜ ᱨᱮᱫᱚ ᱟᱵᱮᱱ ᱜᱮ ᱛᱟᱦᱮᱱ ᱵᱮᱱ, ᱤᱧ ᱫᱚᱧ ᱪᱟᱞᱟᱜ ᱠᱟᱱᱟ᱾ ᱵᱮᱴᱟ, ᱛᱤᱸᱜᱩ ᱞᱮᱱ ᱢᱮ᱾ ᱤᱧ ᱫᱤᱠᱩ ᱨᱮᱧ ᱡᱟᱶᱟᱭᱮᱱ ᱛᱮ ᱟᱢ ᱫᱚ ᱟᱹᱰᱤ ᱟᱹᱲᱤᱥᱮᱢ ᱵᱩᱡᱷᱟᱹᱣ ᱠᱮᱫᱟ᱾ ᱵᱮᱴᱟ, ᱤᱧ ᱫᱚ ᱵᱟᱹᱧ ᱡᱟᱶᱟᱭ ᱠᱟᱱᱟ᱾ ᱱᱚᱣᱟ ᱢᱚᱞᱚᱝ ᱨᱮᱢ ᱧᱮᱞᱮᱫ ᱠᱟᱱ ᱥᱤᱸᱫᱩᱨ, ᱱᱚᱣᱟ ᱫᱚ ᱥᱤᱸᱫᱩᱨ ᱫᱚ ᱵᱟᱝ ᱠᱟᱱᱟ, ᱱᱚᱣᱟ ᱫᱚ ᱚᱱᱟ ᱢᱚᱪᱟ ᱨᱮ ᱞᱤᱯᱤᱥᱴᱤᱠ ᱠᱚ ᱞᱟᱜᱟᱣ, ᱚᱱᱟ ᱠᱟᱱᱟ᱾ ᱟᱨ ᱱᱩᱭ ᱫᱚ ᱫᱤᱠᱩ ᱠᱚᱲᱟ ᱫᱚᱭ ᱵᱟᱝ ᱠᱟᱱᱟ, ᱱᱩᱭ ᱫᱚ ᱦᱟᱱᱟ ᱵᱟᱲᱤ ᱨᱮᱱ ᱨᱤᱛᱮᱥ ᱦᱟᱸᱥᱫᱟ ᱠᱟᱱᱟᱭ᱾ ᱵᱮᱴᱟ, ᱢᱮᱱᱠᱷᱟᱱ ᱜᱟᱹᱦᱤᱨ ᱢᱚᱱᱮᱛᱮ ᱦᱩᱫᱤᱥ ᱢᱮ᱾ ᱪᱮᱫᱟᱜ ᱥᱮ ᱟᱵᱚ ᱱᱚᱝᱠᱟ ᱜᱮ ᱫᱤᱠᱩ ᱥᱮ ᱮᱴᱟᱜ ᱥᱚᱢᱟᱡᱽ ᱨᱮᱱ ᱥᱟᱞᱟᱜ ᱵᱟᱯᱞᱟ ᱵᱤᱦᱟᱹ ᱨᱤᱥᱛᱟ ᱱᱟᱛᱟ ᱡᱚᱲᱟᱣ ᱛᱮᱜᱮ ᱵᱚ ᱛᱟᱦᱮᱱ ᱠᱷᱟᱱ, ᱢᱤᱫ ᱫᱤᱱ ᱨᱮᱦᱚᱸ ᱟᱵᱚᱣᱟᱜ ᱟᱹᱫᱤᱵᱟᱹᱥᱤ ᱥᱚᱢᱟᱡᱽ ᱨᱮᱱᱟᱜ ᱨᱤᱛᱤ ᱨᱮᱣᱟᱡᱽ, ᱥᱚᱝᱥᱠᱨᱤᱛᱤ ᱫᱚ ᱮᱠᱟᱞ ᱛᱮᱜᱮ ᱪᱟᱵᱟ ᱩᱛᱟᱹᱨᱚᱜ ᱛᱟᱵᱚᱱᱟ᱾ ᱟᱨ ᱢᱤᱫ ᱫᱤᱱ ᱱᱚᱝᱠᱟ ᱥᱚᱢᱚᱭ ᱦᱤᱡᱩᱜ ᱛᱟᱵᱚᱱᱟ ᱠᱤ ᱟᱵᱚᱣᱟᱜ ᱟᱹᱫᱤᱵᱟᱹᱥᱤᱭᱟᱜ ᱱᱟᱢᱚ ᱱᱤᱥᱟᱱ ᱜᱮ ᱵᱟᱝ ᱛᱟᱦᱮᱱᱟ ᱟᱨ ᱪᱟᱵᱟ ᱩᱛᱟᱹᱨᱚᱜ ᱛᱟᱵᱚᱱᱟ᱾ ᱚᱱᱟ ᱤᱭᱟᱹᱛᱮ ᱱᱚᱝᱠᱟ ᱫᱚ ᱵᱟᱵᱚ ᱠᱟᱹᱢᱤ ᱠᱷᱟᱱ ᱜᱮ ᱟᱵᱚᱣᱟᱜ ᱥᱚᱢᱟᱡᱽ ᱫᱚ ᱢᱚᱡᱽ ᱛᱟᱦᱮᱱᱟ᱾ ᱟᱪᱪᱷᱟ, ᱴᱷᱤᱠ ᱜᱮᱭᱟ, ᱡᱟ ᱦᱩᱭᱩᱜ ᱫᱚ ᱦᱩᱭᱱᱟ, ᱟᱵᱚ ᱠᱩᱨᱩᱢᱩᱴᱩ ᱛᱟᱦᱮᱱ ᱛᱟᱵᱚᱱ, ᱡᱮᱞᱮᱠᱟ ᱦᱩᱭᱱᱟ ᱚᱱᱠᱟ ᱟᱨᱦᱚᱸ ᱦᱤᱡᱩᱜ ᱠᱟᱱ ᱥᱚᱢᱚᱭ ᱨᱮ ᱛᱤᱥ ᱦᱚᱸ ᱵᱟᱵᱚ ᱪᱮᱠᱟᱭᱟ᱾ ᱟᱨ ᱢᱟ ᱛᱚᱵᱮ ᱟᱯᱮ ᱫᱚ ᱵᱮᱥᱛᱮ ᱛᱟᱦᱮᱱ ᱛᱟᱵᱚᱱ ᱯᱮ, ᱟᱨ ᱤᱧ ᱫᱩᱧ ᱨᱩᱣᱟᱹᱲ ᱡᱚᱝᱚᱜ ᱠᱟᱱᱟ᱾ ᱦᱳᱭ᱾ ᱦᱳᱭ, ᱢᱟ ᱟᱪᱪᱷᱟ ᱛᱚᱵᱮ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱮᱥᱛᱮ ᱛᱟᱦᱮᱱ ᱯᱮ᱾